ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱧᱮᱞ ᱧᱟᱢᱟ ᱥᱟᱱᱛᱷᱟᱞᱤ ᱥᱟᱦᱤᱛᱭᱚ ᱠᱟᱹᱛᱷᱱᱤ ᱟᱨ ᱜᱟᱹᱛᱷᱱᱤ ᱯᱩᱛᱷᱤ ᱨᱮ ᱚᱞ ᱟᱠᱟᱱ ᱚᱱᱚᱞᱤᱭᱟᱹ ᱠᱚᱣᱟᱜ ᱚᱱᱚᱞ ᱠᱟᱛᱷᱟ᱾ ᱛᱚ ᱫᱮᱞᱟ ᱵᱚᱱ ᱧᱮᱞ ᱞᱮᱜᱮ᱾ ᱵᱟᱹᱵᱩ ᱮᱸᱜᱟᱛ ᱨᱮᱱ ᱚᱞᱚᱜ ᱤᱡ ᱫᱚᱭ ᱚᱠᱚᱭ ᱠᱟᱱᱟ? ᱥᱤᱠᱟᱹᱨ ᱠᱤᱥᱠᱩ, ᱥᱤᱠᱟᱹᱨᱤᱭᱟᱹ᱾ ᱞᱟᱹᱭ ᱪᱟᱞ ᱠᱟᱛᱷᱟ ᱟᱨ ᱟᱨᱮᱡ ᱪᱟᱞ ᱫᱟᱜ ᱫᱚ ᱦᱟᱹᱥᱩ ᱜᱮᱭᱟ, ᱱᱚᱣᱟ ᱠᱟᱹᱞᱤ ᱫᱚ ᱚᱠᱟ ᱠᱷᱚᱱ ᱦᱟᱛᱟᱣ ᱟᱠᱟᱱᱟ? ᱵᱟᱹᱵᱩ ᱮᱸᱜᱟᱛ᱾ ᱥᱩᱯᱩᱫᱟᱹᱱ ᱨᱮᱱ ᱚᱞᱚᱜ ᱤᱡ ᱫᱚᱭ ᱚᱠᱚᱭ ᱠᱟᱱᱟ? ᱨᱤᱛᱞᱟᱞ ᱥᱚᱨᱮᱱ᱾ ᱤᱝᱨᱮᱡᱽ ᱦᱚᱯᱚᱱ ᱜᱚᱵᱚᱞ ᱠᱷᱚᱱ ᱟᱵᱚ ᱫᱤᱥᱚᱢ ᱥᱟᱹᱫᱷᱤᱱ ᱞᱟᱹᱜᱤᱫ ᱡᱚᱛᱚ ᱠᱷᱚᱱ ᱞᱟᱦᱟᱨᱮ ᱚᱠᱟᱴᱟᱜ ᱞᱟᱹᱲᱦᱟᱹᱭ ᱦᱩᱭ ᱞᱮᱱᱟ? ᱥᱟᱱᱛᱟᱞ ᱦᱩᱞ᱾ ᱥᱤᱯᱟᱹᱦᱤ ᱵᱤᱫᱽᱨᱳᱦᱚ ᱫᱚ ᱛᱤᱥ ᱦᱩᱭ ᱞᱮᱱᱟ? 1857 ᱨᱮ᱾ ᱰᱟᱜᱽᱞᱟᱥ ᱫᱚ ᱚᱠᱚᱭ ᱛᱟᱦᱮᱸ ᱠᱟᱱᱟ? ᱤᱝᱨᱮᱡᱽ ᱥᱚᱨᱠᱟᱨ ᱨᱮᱱ ᱯᱩᱞᱤᱥ ᱠᱟᱯᱛᱟᱱ᱾ ᱞᱟᱦᱟᱜ ᱢᱮ ᱦᱚᱨ ᱜᱮ ᱦᱚᱨ ᱫᱚᱭ ᱩᱫᱩᱜ ᱟᱢᱟ ᱨᱮᱱ ᱚᱞᱚᱜ ᱤᱡ ᱫᱚᱭ ᱚᱠᱚᱭ ᱠᱟᱱᱟ? ᱵᱟᱞᱠᱤᱥᱳᱨ ᱵᱟᱥᱠᱮ, ᱟᱨᱢᱟᱱ᱾ ᱡᱮᱱᱟᱨᱮᱞ ᱠᱟᱨᱤᱭᱟᱯᱯᱟ ᱫᱚ ᱚᱠᱚᱭ ᱛᱟᱦᱮᱸ ᱠᱟᱱᱟ? ᱢᱤᱫᱴᱮᱱ ᱥᱮᱱᱟᱯᱚᱛᱤ᱾ ᱚᱠᱛᱚ ᱫᱚ ᱪᱮᱫ ᱞᱮᱠᱟᱱ ᱦᱚᱲ ᱵᱟᱠᱚ ᱧᱟᱢᱟ? ᱠᱷᱩᱲᱭᱟᱹ ᱦᱚᱲ᱾ ᱮᱦᱚᱵ ᱟᱠᱟᱱ ᱠᱟᱹᱢᱤ ᱵᱟᱝ ᱯᱩᱨᱟᱹᱣ ᱨᱮᱭᱟᱜ ᱠᱟᱨᱚᱱ ᱫᱚ ᱪᱮᱫ ᱠᱟᱱᱟ? ᱚᱠᱛᱚ ᱵᱟᱝ ᱩᱨᱩᱢ᱾ ᱚᱠᱚᱭᱟᱜ ᱠᱚᱨᱚᱢ ᱠᱚᱯᱟᱞ ᱫᱩᱲᱩᱵ ᱜᱮ ᱛᱟᱦᱮᱸ ᱠᱟᱱ ᱛᱟᱭᱟ? ᱠᱚᱨᱚᱢ ᱠᱚᱯᱟᱞ ᱵᱷᱟᱨᱚᱥᱟ ᱨᱮᱱ ᱫᱩᱲᱩᱵ ᱟᱠᱟᱱ ᱦᱚᱲ᱾ ᱞᱟᱦᱟᱜ ᱠᱷᱟᱱᱮᱢ ᱯᱟᱲᱟᱜᱼᱟ, ᱠᱷᱟᱴᱟᱜ ᱠᱷᱟᱱᱮᱢ ᱪᱟᱴᱟᱣᱟ, ᱱᱚᱣᱟ ᱠᱟᱹᱞᱤ ᱫᱚ ᱚᱠᱟ ᱠᱷᱚᱱ ᱦᱟᱛᱟᱣ ᱟᱠᱟᱱᱟ? ᱞᱟᱦᱟᱜ ᱢᱮ ᱦᱚᱨ ᱜᱮ ᱦᱚᱨ ᱫᱚᱭ ᱩᱫᱩᱜ ᱟᱢᱟ᱾ ᱡᱟᱹᱯᱩᱫ ᱫᱤᱱ ᱠᱟᱹᱦᱱᱤ ᱨᱮᱱ ᱚᱱᱚᱞᱤᱭᱟᱹ ᱫᱚᱭ ᱚᱠᱚᱭ ᱠᱟᱱᱟ? ᱵᱟᱲᱠᱟ ᱢᱩᱨᱢᱩ, ᱯᱚᱨᱟᱭᱱᱤ᱾ ᱠᱟᱹᱢᱤ ᱫᱤᱱ ᱫᱚ ᱚᱠᱟᱴᱟᱜ ᱫᱤᱱ ᱠᱚ ᱢᱮᱛᱟᱜᱼᱟ? ᱫᱟᱜ ᱫᱤᱱ᱾ ᱥᱮᱫᱟᱭ ᱫᱚ ᱫᱷᱟᱹᱨᱛᱤ ᱢᱟᱱᱣᱟ ᱵᱟᱭ ᱫᱟᱜᱽ ᱠᱷᱟᱱ ᱚᱠᱚᱭ ᱴᱷᱮᱱ ᱠᱚ ᱱᱮᱦᱚᱨᱚᱜ ᱛᱟᱦᱮᱸ ᱠᱟᱱᱟ? ᱢᱟᱨᱟᱝ ᱴᱷᱟᱹᱠᱩᱨ ᱴᱷᱮᱱ᱾